ᱢᱤᱫ ᱟᱹᱫᱤᱵᱟᱹᱥᱤ ᱢᱟᱪᱮᱛᱟᱹᱱᱤ ᱪᱮᱛᱟᱱ ᱨᱮ ᱦᱩᱭᱮᱱᱟ ᱦᱟᱢᱞᱟ ᱟᱨ ᱚᱱᱟ ᱥᱟᱶᱛᱮ ᱥᱠᱩᱞ ᱨᱮᱭᱟᱜ ᱡᱤᱱᱤᱥ ᱦᱚᱸᱠᱚ ᱨᱟᱹᱯᱩᱫ ᱟᱠᱟᱫᱟ ᱫᱩᱥᱠᱨᱤᱛᱤ᱾ ᱚᱱᱟ ᱪᱤᱛᱟᱹᱨ ᱫᱚ ᱧᱮᱞᱮᱱᱟ ᱩᱛᱛᱚᱨ ᱫᱤᱱᱟᱡᱽᱯᱩᱨ ᱦᱚᱱᱚᱛ ᱨᱟᱭᱜᱚᱸᱡᱽ ᱛᱷᱟᱱᱟ ᱨᱮᱭᱟᱜ ᱵᱟᱥᱤᱭᱟᱱ ᱡᱩᱱᱤᱭᱟᱨ ᱦᱟᱭ ᱥᱠᱩᱞ ᱨᱮ᱾ ᱵᱟᱲᱟᱭᱮᱱᱟ, ᱥᱠᱩᱞ ᱨᱮᱱ ᱢᱟᱪᱮᱛᱟᱹᱱᱤ ᱢᱤᱫ ᱦᱚᱲ ᱴᱷᱮᱱ ᱠᱷᱚᱱ ᱴᱟᱠᱟᱭ ᱧᱟᱢ ᱛᱟᱦᱮᱸᱫ ᱟᱨ ᱩᱱᱤ ᱫᱚ ᱴᱟᱠᱟ ᱨᱩᱣᱟᱹᱲ ᱦᱟᱛᱟᱣ ᱞᱟᱹᱜᱤᱫ ᱮ ᱪᱟᱞᱟᱣ ᱞᱮᱱᱟᱭ᱾ ᱡᱟᱦᱟᱸᱭ ᱦᱚᱲ ᱴᱷᱮᱱ ᱢᱟᱪᱮᱛᱟᱹᱱᱤ ᱴᱟᱠᱟᱭ ᱧᱟᱢ ᱛᱟᱦᱮᱸᱫ, ᱩᱱᱤ ᱫᱚ ᱥᱟᱶᱛᱮ ᱠᱤᱪᱷᱩᱜᱟᱱ ᱦᱚᱲ ᱥᱚᱸᱜᱮ ᱛᱮ ᱥᱠᱩᱞ ᱨᱮ ᱪᱟᱞᱟᱣ ᱠᱟᱛᱮ ᱢᱟᱪᱮᱛᱟᱹᱱᱤ ᱪᱮᱛᱟᱱ ᱨᱮ ᱨᱟᱹᱜᱤ ᱠᱚ ᱥᱚᱫᱚᱨ ᱟᱠᱟᱫᱟ ᱟᱨ ᱥᱠᱩᱞ ᱨᱮᱭᱟᱜ ᱡᱤᱱᱤᱥ ᱦᱚᱸᱠᱚ ᱨᱟᱹᱯᱩᱫ ᱟᱠᱟᱫᱟ᱾ ᱟᱨ ᱚᱱᱟ ᱜᱷᱚᱴᱚᱱ ᱨᱮᱭᱟᱜ ᱠᱟᱛᱷᱟ ᱯᱩᱞᱤᱥ ᱦᱚᱸᱠᱚ ᱵᱟᱲᱟᱭ ᱠᱮᱫ ᱛᱮ ᱜᱷᱚᱴᱚᱱ ᱴᱷᱟᱶ ᱨᱮ ᱯᱩᱞᱤᱥ ᱠᱚ ᱥᱮᱴᱮᱨ ᱞᱮᱱᱟ, ᱢᱮᱱᱠᱷᱟᱱ ᱱᱤᱛ ᱫᱷᱟᱹᱵᱤᱡ ᱛᱮ ᱢᱤᱫ ᱦᱚᱲ ᱦᱚᱸ ᱯᱩᱞᱤᱥ ᱵᱟᱝ ᱠᱚ ᱮᱨᱮᱥᱴ ᱟᱠᱟᱫ ᱠᱚᱣᱟ᱾ ᱡᱟᱦᱟᱸᱭ ᱦᱚᱲᱟᱜ ᱥᱟᱹᱜᱟᱹᱭ ᱥᱤᱯᱤᱵᱤᱞ ᱛᱟᱦᱮᱸ ᱠᱟᱱᱟ, ᱢᱤᱫ ᱦᱚᱲ ᱟᱨ ᱢᱤᱫ ᱦᱚᱲ ᱪᱷᱟᱹᱲ ᱠᱟᱛᱮᱫ ᱵᱟᱝᱠᱤᱱ ᱛᱟᱦᱮᱱ ᱠᱟᱱ ᱛᱟᱦᱮᱸᱫ᱾ ᱡᱟᱦᱟᱸ ᱨᱮᱠᱤᱱ ᱪᱟᱞᱟᱜᱼᱟ, ᱢᱤᱫ ᱥᱚᱸᱜᱮ ᱛᱮᱠᱤᱱ ᱪᱟᱞᱟᱜ ᱠᱟᱱ ᱛᱟᱦᱮᱸᱫ᱾ ᱢᱮᱱᱠᱷᱟᱱ ᱩᱱᱠᱤᱱ ᱛᱟᱞᱟ ᱨᱮᱜᱮ ᱧᱮᱞᱮᱱᱟ ᱱᱤᱛ ᱮᱯᱮᱨᱦᱮᱸᱰᱮᱡ ᱨᱮᱭᱟᱜ ᱠᱟᱛᱷᱟ᱾ ᱵᱟᱰᱟᱭᱮᱱᱟ, ᱢᱤᱫ ᱟᱹᱫᱤᱵᱟᱹᱥᱤ ᱢᱟᱪᱮᱛᱟᱹᱱᱤ ᱫᱚ ᱟᱨ ᱢᱤᱫ ᱦᱚᱲ ᱴᱟᱠᱟ ᱯᱚᱭᱥᱟ ᱫᱷᱟᱨᱮ ᱮᱢᱟᱫᱮ ᱛᱟᱦᱮᱸᱫ᱾ ᱩᱱᱤ ᱢᱟᱪᱮᱛᱟᱹᱱᱤ ᱫᱚ ᱟᱹᱰᱤ ᱟᱭᱢᱟ ᱫᱤᱱ ᱦᱩᱭᱮᱱ ᱠᱷᱟᱱ ᱡᱟᱦᱟᱸᱭ ᱴᱟᱠᱟ ᱫᱷᱟᱨᱮ ᱮᱢᱟᱫᱮ ᱛᱟᱦᱮᱸᱫ, ᱩᱱᱤ ᱴᱷᱮᱱ ᱴᱟᱠᱟ ᱨᱩᱣᱟᱹᱲ ᱦᱟᱛᱟᱣ ᱞᱟᱹᱜᱤᱫ ᱮ ᱪᱟᱞᱟᱣ ᱞᱮᱱᱟ᱾ ᱢᱮᱱᱠᱷᱟᱱ ᱡᱟᱦᱟᱸ ᱦᱤᱞᱳᱜ ᱠᱷᱚᱱ ᱩᱱᱤ ᱴᱟᱠᱟ ᱨᱩᱣᱟᱹᱲ ᱦᱟᱛᱟᱣ ᱞᱟᱹᱜᱤᱫ ᱮ ᱪᱟᱞᱟᱣ ᱞᱮᱱᱟ ᱟᱨ ᱠᱟᱛᱷᱟ ᱠᱚᱭ ᱥᱚᱫᱚᱨ ᱞᱮᱫᱟ, ᱮᱱ ᱦᱤᱞᱳᱜ ᱠᱷᱚᱱ ᱜᱮ ᱵᱟᱝᱢᱟ ᱩᱱᱠᱤᱱᱟᱜ ᱡᱟᱦᱟᱸ ᱦᱮᱲᱮᱢ ᱥᱟᱹᱜᱟᱹᱭ ᱛᱟᱦᱮᱸ ᱠᱟᱱᱟ, ᱚᱱᱟ ᱛᱟᱞᱟ ᱨᱮᱫᱚ ᱦᱟᱲᱦᱟᱫ ᱮᱱᱟ᱾ ᱵᱟᱰᱟᱭᱚᱜ ᱠᱟᱱᱟ, ᱱᱤᱛᱚᱜ ᱡᱟᱦᱟᱸᱭ ᱦᱚᱲ ᱴᱟᱠᱟ ᱫᱷᱟᱨᱮ ᱦᱟᱛᱟᱣ ᱞᱮᱫ ᱛᱟᱦᱮᱸᱫ, ᱩᱱᱤ ᱜᱮ ᱵᱟᱝᱢᱟ ᱢᱟᱪᱮᱛᱟᱹᱱᱤ ᱪᱮᱛᱟᱱ ᱨᱮ ᱮᱴᱟᱠ ᱮ ᱠᱚᱨᱟᱣᱮᱫ ᱠᱟᱱᱟ, ᱵᱚᱛᱚᱨ ᱦᱚᱪᱚᱭᱮ ᱠᱟᱱᱟᱭ, ᱜᱚᱡ ᱨᱮᱭᱟᱜ ᱦᱩᱢᱠᱤ ᱦᱚᱸᱭ ᱮᱢᱟᱭ ᱠᱟᱱᱟ᱾ ᱡᱩᱫᱤ ᱡᱟᱹᱥᱛᱤ ᱠᱷᱚᱱ ᱡᱟᱹᱥᱛᱤ ᱩᱱᱤ ᱢᱟᱪᱮᱛᱟᱹᱱᱤ ᱠᱟᱛᱷᱟᱭ ᱨᱚᱲᱟ, ᱛᱟᱦᱚᱞᱮ ᱱᱤᱭᱟᱹ ᱫᱷᱟᱹᱨᱛᱤ ᱯᱩᱨᱤ ᱠᱷᱚᱱᱮ ᱥᱟᱦᱟᱭᱮᱭᱟ, ᱱᱚᱝᱠᱟᱱ ᱠᱟᱛᱷᱟ ᱜᱮᱭ ᱥᱚᱫᱚᱨ ᱟᱠᱟᱫᱟ᱾ ᱵᱟᱰᱟᱭᱮᱱᱟ, ᱩᱱᱤ ᱢᱟᱪᱮᱛᱟᱹᱱᱤ ᱫᱚ ᱩᱛᱛᱚᱨ ᱫᱤᱱᱟᱡᱽᱯᱩᱨ ᱦᱚᱱᱚᱛ ᱨᱟᱭᱜᱚᱸᱡᱽ ᱛᱷᱟᱱᱟ ᱨᱮᱭᱟᱜ ᱵᱚᱥᱤᱭᱟᱱ ᱡᱤᱟᱨ ᱦᱟᱭ ᱥᱠᱩᱞ ᱨᱮᱭ ᱪᱟᱹᱠᱨᱤ ᱠᱟᱱᱟ᱾ ᱩᱱᱤ ᱫᱚ ᱫᱤᱱ ᱦᱤᱞᱳᱜ ᱜᱮ ᱥᱠᱩᱞ ᱮ ᱪᱟᱞᱟᱜ ᱦᱤᱡᱩᱜᱼᱟ᱾ ᱢᱮᱱᱠᱷᱟᱱ ᱡᱟᱦᱟᱸᱭ ᱜᱚᱜᱚ ᱦᱚᱲ ᱴᱟᱠᱟ ᱫᱷᱟᱨᱮ ᱮᱢᱟᱫᱮ ᱛᱟᱦᱮᱸᱫ, ᱩᱱᱤ ᱫᱚ ᱟᱡ ᱨᱮᱱ ᱫᱚᱞᱵᱚᱞ ᱱᱤᱭᱮᱛᱮ ᱥᱠᱩᱞ ᱨᱮ ᱪᱟᱞᱟᱣ ᱠᱟᱛᱮᱫ ᱩᱱᱤ ᱢᱟᱪᱮᱛᱟᱹᱱᱤ ᱡᱟᱭ ᱵᱮᱡᱟᱭᱮ ᱮᱜᱮᱨ ᱠᱟᱫᱮᱭᱟ, ᱜᱚᱡ ᱨᱮᱭᱟᱜ ᱦᱚᱸ ᱦᱩᱢᱠᱤ ᱮᱢ ᱟᱠᱟᱣᱫᱮᱭᱟ᱾ ᱚᱱᱟ ᱥᱟᱶᱛᱮ ᱥᱠᱩᱞ ᱨᱮᱭᱟᱜ ᱪᱮᱭᱟᱨ ᱴᱮᱵᱤᱞ ᱦᱚᱸᱠᱚ ᱨᱟᱹᱯᱩᱫ ᱟᱠᱟᱫᱟ ᱟᱨ ᱥᱟᱶ ᱥᱟᱶᱛᱮ ᱥᱠᱩᱞ ᱨᱮᱭᱟᱜ ᱡᱟᱦᱟᱸ ᱠᱷᱟᱛᱟ ᱠᱚ ᱛᱟᱦᱮᱸ ᱠᱟᱱ, ᱚᱱᱟ ᱦᱚᱸᱠᱚ ᱪᱷᱤᱱ ᱪᱷᱟᱹᱛᱩᱨ ᱟᱠᱟᱫᱟ᱾ ᱦᱚᱞᱟ 2:30ᱴᱟ ᱥᱚᱢᱚᱭ ᱥᱠᱩᱞ ᱨᱮ ᱢᱟᱱᱮ ᱯᱩᱱᱭᱟ ᱫᱩᱥᱠᱨᱤᱛᱤ ᱠᱚ ᱦᱮᱡ ᱞᱮᱱᱟ᱾ ᱚᱱᱟᱨᱮ ᱢᱤᱫᱴᱮᱡ ᱜᱚᱜᱚ ᱦᱚᱲᱮ ᱛᱟᱦᱮᱸ ᱠᱟᱱᱟ᱾ ᱟᱫᱚ ᱦᱚᱴᱟᱛ ᱚᱯᱷᱤᱥ ᱨᱮ ᱵᱚᱞᱚ ᱠᱟᱛᱮ, ᱢᱟᱱᱮ, ᱤᱧ ᱥᱚᱸᱜᱮ ᱛᱷᱚᱲᱟ ᱜᱟᱱ ᱠᱟᱛᱷᱟ ᱠᱟᱴᱟᱠᱟᱴᱤ ᱦᱩᱭᱱᱟ᱾ ᱟᱨ ᱤᱱᱟᱹ ᱛᱟᱭᱚᱢ ᱪᱮᱭᱟᱨ ᱠᱚᱠᱚ ᱨᱟᱹᱯᱩᱫ ᱠᱮᱫᱟ᱾ ᱟᱨ ᱚᱱᱟ ᱪᱮᱭᱟᱨ ᱨᱟᱹᱯᱩᱫ ᱠᱟᱛᱮ ᱛᱷᱚᱲᱟ ᱜᱟᱱᱤᱧ ᱡᱚᱥ ᱮᱱᱟ᱾ ᱟᱪᱪᱷᱟ᱾ ᱛᱟᱨᱯᱚᱨ ᱩᱰᱩᱝ ᱠᱟᱛᱮ ᱩᱱᱠᱩ ᱵᱚᱛᱚᱨ ᱛᱮ ᱚᱸᱰᱮ ᱠᱷᱚᱱᱤᱧ ᱩᱰᱩᱝ ᱮᱱᱟ᱾ ᱛᱟᱨᱯᱚᱨ ᱥᱠᱩᱞ ᱜᱤᱫᱽᱨᱟᱹ ᱴᱷᱮᱱ ᱤᱧ ᱦᱮᱡ ᱮᱱᱟ, ᱵᱚᱞᱮ ᱩᱱᱠᱩ ᱴᱷᱮᱱ ᱛᱷᱚᱲᱟ ᱵᱟᱧᱪᱟᱣ ᱤᱭᱟᱹ ᱞᱮᱠᱟ᱾ ᱟᱫᱚ ᱛᱷᱚᱲᱟ ᱜᱟᱱ ᱩᱱᱠᱩ ᱦᱚᱸ ᱦᱩᱢᱠᱤ ᱠᱚ ᱮᱢ ᱦᱚᱴᱚ ᱠᱟᱫᱟ᱾ ᱢᱟᱱᱮ ᱦᱩᱢᱠᱤ ᱵᱚᱞᱛᱮ ᱚᱠᱟ ᱞᱮᱠᱟ ᱦᱩᱢᱠᱤ ᱠᱚ ᱮᱢᱟᱫ ᱢᱮᱭᱟ? ᱫᱟᱞ ᱨᱮᱭᱟᱜ ᱥᱮ ᱟᱨ ᱡᱟᱦᱟᱱᱟᱜ? ᱯᱨᱟᱱ ᱱᱟᱥ ᱨᱮᱭᱟᱜ ᱚᱠᱟ ᱞᱮᱠᱟ ᱦᱩᱢᱠᱤ ᱠᱚ ᱮᱢᱟᱫ ᱢᱮᱭᱟ? ᱟᱨ ᱡᱟᱦᱟᱸᱭ ᱟᱢ ᱪᱮᱛᱟᱱ ᱨᱮ ᱦᱟᱢᱞᱟ ᱠᱚ ᱪᱟᱞᱟᱣ ᱞᱮᱫ, ᱱᱩᱠᱩ ᱫᱚ, ᱢᱟᱱᱮ ᱟᱢ ᱨᱮᱱ ᱚᱠᱟ ᱞᱮᱠᱟ ᱥᱚᱢᱯᱚᱨᱠᱚ ᱛᱟᱦᱮᱸ ᱠᱟᱱᱟ ᱩᱱᱠᱩ ᱥᱟᱞᱟᱜ? ᱩᱱᱤ ᱚᱠᱚᱭᱴᱟᱜ ᱜᱚᱜᱚ ᱦᱚᱲᱮ ᱪᱟᱞᱟᱣ ᱞᱮᱱᱟ, ᱩᱱᱤ ᱥᱚᱸᱜᱮ ᱞᱟᱦᱟ ᱠᱷᱚᱡ ᱜᱮ ᱩᱯᱨᱩᱢ ᱛᱟᱦᱮᱸ ᱠᱟᱱᱟ᱾ ᱟᱪᱪᱷᱟ᱾ ᱟᱫᱚ ᱩᱱᱤ ᱜᱮ ᱮᱠᱮᱱᱤᱧ ᱩᱨᱩᱢ ᱟᱠᱟᱫᱮᱭᱟ᱾ ᱟᱫᱚ ᱩᱱᱤ ᱥᱚᱸᱜᱮ ᱤᱧᱟᱹᱜ ᱥᱚᱢᱯᱚᱨᱠᱚ ᱞᱟᱦᱟ ᱛᱮᱫᱚ ᱢᱚᱸᱡᱽ ᱛᱟᱦᱮᱸ ᱠᱟᱱᱟ᱾ ᱤᱧ ᱴᱷᱮᱡ ᱠᱷᱚᱱ ᱩᱱᱤ ᱯᱚᱭᱥᱟᱭ ᱦᱟᱛᱟᱣ ᱟᱠᱟᱫᱼᱟ᱾ ᱟᱫᱚ ᱚᱱᱟ ᱯᱚᱭᱥᱟ ᱤᱧ ᱠᱚᱭ ᱨᱩᱣᱟᱹᱲ ᱠᱷᱚᱡ ᱜᱮ ᱩᱱᱤ ᱫᱚ ᱤᱧ ᱥᱟᱛᱮ ᱱᱚᱝᱠᱟᱱᱟᱜ ᱮᱦᱚᱵ ᱠᱟᱜᱼᱟ᱾ ᱟᱪᱪᱷᱟ, ᱚᱱᱟ ᱛᱟᱭᱚᱢ ᱡᱚᱠᱷᱚᱱ ᱜᱮᱢ ᱠᱚᱭ ᱨᱩᱣᱟᱹᱲ ᱠᱮᱫᱮᱭᱟ, ᱛᱚᱠᱷᱚᱱ ᱜᱮ ᱟᱢ ᱪᱮᱛᱟᱱ ᱦᱟᱢᱞᱟᱭ ᱞᱟᱜᱟᱣ ᱠᱮᱫᱟ᱾ ᱟᱨ ᱩᱱᱠᱩ ᱵᱤᱨᱳᱫᱷ ᱨᱮ ᱡᱟᱦᱟᱱᱟᱜ ᱟᱢ ᱯᱨᱚᱥᱟᱥᱚᱱᱟᱜ ᱜᱚᱲᱚᱢ ᱦᱟᱛᱟᱣ ᱠᱟᱜᱼᱟ? ᱦᱮᱸ, ᱦᱟᱛᱟᱣ ᱠᱟᱜᱼᱟ᱾ ᱨᱟᱭᱜᱚᱸᱡᱽ ᱛᱷᱟᱱᱟ ᱨᱮ? ᱵᱟᱝ, ᱵᱷᱟᱴᱳᱞ ᱛᱷᱟᱱᱟ᱾ ᱵᱷᱟᱴᱳᱞ ᱛᱷᱟᱱᱟ ᱨᱮ᱾ ᱦᱮᱸ᱾ ᱛᱚ ᱱᱤᱛᱚᱜ ᱪᱮᱫ ᱠᱚ ᱢᱮᱱᱟ? ᱩᱱᱠᱩ ᱟᱢ ᱡᱟᱦᱟᱸ ᱯᱚᱭᱥᱟᱢ ᱧᱟᱢ, ᱚᱱᱟ ᱠᱚ ᱨᱩᱣᱟᱹᱲ ᱟᱢᱟ ᱥᱮ ᱪᱮᱫ ᱠᱚ ᱢᱮᱱᱟ? ᱵᱟᱝ, ᱚᱱᱟ ᱢᱟ ᱪᱮᱫ ᱦᱚᱸ ᱵᱟᱝ ᱦᱩᱭ ᱠᱟᱱᱟ᱾ ᱩᱱᱠᱩ ᱧᱩᱛᱩᱢ ᱛᱮ ᱮᱠᱮᱱ ᱢᱤᱫᱴᱮᱡ FIR ᱦᱩᱭ ᱠᱟᱱᱟ᱾ ᱟᱨ ᱯᱨᱚᱥᱟᱥᱚᱱ ᱯᱟᱦᱴᱟ ᱠᱷᱚᱱ ᱡᱟᱦᱟᱱᱟᱜ ᱠᱚ ᱞᱟᱹᱭ ᱠᱟᱜᱼᱟ? ᱟᱨ ᱱᱤᱛ ᱫᱷᱟᱹᱨᱤᱡ ᱡᱟᱦᱟᱱ ᱠᱷᱚᱵᱚᱨ ᱵᱟᱝ ᱧᱟᱢ ᱟᱠᱟᱱᱟ᱾ ᱢᱟᱪᱮᱛᱟᱹᱱᱤᱭᱟᱜ ᱞᱟᱹᱭ, ᱩᱱᱤ ᱫᱚ ᱡᱟᱦᱟᱸᱭ ᱜᱚᱜᱚ ᱦᱚᱲ ᱴᱟᱠᱟ ᱫᱷᱟᱨᱮ ᱮᱢᱟᱫᱮ ᱛᱟᱦᱮᱸᱫ, ᱩᱱᱠᱤᱱ ᱛᱟᱹᱠᱤᱱ ᱫᱚ ᱟᱹᱰᱤ ᱜᱟᱛᱮ ᱠᱤᱱ ᱛᱟᱦᱮᱸ ᱠᱟᱱᱟ᱾ ᱢᱮᱱᱮᱫ, ᱟᱹᱠᱤᱱᱟᱜ ᱥᱟᱹᱜᱟᱹᱭ ᱫᱚ ᱱᱟᱯᱟᱭ ᱜᱮ ᱛᱟᱦᱮᱸ ᱠᱟᱱ ᱛᱟᱹᱠᱤᱱᱟ᱾ ᱢᱮᱱᱠᱷᱟᱱ ᱡᱟᱦᱟᱸ ᱦᱤᱞᱳᱜ ᱠᱷᱚᱱ ᱩᱱᱤ ᱴᱟᱠᱟ ᱨᱩᱣᱟᱹᱲ ᱦᱟᱛᱟᱣ ᱞᱟᱹᱜᱤᱫ ᱠᱟᱛᱷᱟᱭ ᱥᱚᱫᱚᱨ ᱠᱮᱫᱟ, ᱮᱱ ᱦᱤᱞᱳᱜ ᱠᱷᱚᱱ ᱜᱮ ᱵᱟᱝᱢᱟ ᱱᱚᱝᱠᱟᱱ ᱡᱷᱟᱢᱮᱞᱟ ᱫᱚ ᱥᱤᱨᱡᱟᱹᱣ ᱟᱠᱟᱱᱟ᱾ ᱚᱱᱟᱛᱮ ᱩᱱᱠᱩ ᱫᱩᱥᱠᱨᱤᱛᱚ ᱫᱚ ᱵᱟᱝᱢᱟ ᱚᱲᱟᱜ ᱨᱮ ᱵᱟᱝ ᱪᱟᱞᱟᱣ ᱠᱟᱛᱮᱫ ᱥᱠᱩᱞ ᱨᱮ ᱩᱱᱤ ᱮᱠᱞᱟ ᱧᱟᱢ ᱠᱟᱛᱮᱫ ᱜᱮ ᱩᱱᱤ ᱪᱮᱛᱟᱱ ᱨᱮ ᱱᱚᱝᱠᱟ ᱦᱟᱢᱞᱟ ᱠᱚ ᱠᱚᱨᱟᱣ ᱟᱠᱟᱫᱟ᱾ আচ্ছা, আপনি কি এখানকার শিক্ষক? হ্যাঁ। আপনি এসএসসি দিয়ে এসছেন? হ্যাঁ। কি নাম আপনার? কলি মুন্ডা। কলি? মুন্ডা। কালী মুন্ডা। তো আপনি, এই যে ছাত্ররা বলছে যে চারজন এসে ভাঙচুর করেছে, এটা আপনি দেখেছেন? আমি তো ক্লাসে ছিলাম, হঠাৎ আমি বেরিয়েছিলাম। তো আমাকে বলছে, "কোনো ব্যাপার না, আপনি ক্লাসে যান।" আমি ক্লাসে ঢুকে গেলাম। তারপরে এই কিছুক্ষণের মধ্যে এরকম ঘটনা ঘটে গেছে আর কি। আচ্ছা, যখন ক্লাস থেকে যখন বেরোলাম, তখন ম্যাডাম বলছে, "এরকম এরকম আমাকে আক্রমণ করা হচ্ছে, চড়াও হচ্ছে।" চারজন লোক এসছিল, আপনার সামনেই এসছিল? আপনি দেখেছেন চারজন? না, আমি ক্লাসে ছিলাম। আপনি ক্লাসে ছিলেন, চারজন লোককে এসছে যে দেখেছেন তো? হ্যাঁ, দেখছিলাম, একজন মহিলা ছিল। সঙ্গে একজন মহিলা ছিল, সঙ্গে চারজন ছিল। তারা এসে এইসব ভাঙচুর করেছে, তাই তো? তারা এসে এইসব ভাঙচুর করেছে। তাই, তাই। আমি তো ক্লাসে ঢুকিয়ে দিল আমাকে, আপনি যান। আপনাকে জোর করে ক্লাসে ঢুকিয়ে দেওয়া হয়েছে? আপনাকে জোর করে ক্লাসে ঢুকিয়ে দেওয়া হয়েছে? যান, যান, কোনো ব্যাপার, আপনি ক্লাসে ঢোকেন, এরকম কথা বলা হচ্ছে একজন। ᱥᱠᱩᱞ ᱜᱷᱚᱴᱚᱱ ᱨᱮᱭᱟᱜ ᱠᱟᱛᱷᱟ ᱵᱟᱰᱟᱭ ᱠᱟᱛᱮ ᱥᱤᱠᱠᱷᱟ ᱵᱚᱱᱫᱷᱩ ᱨᱮᱱ ᱟᱹᱜᱩᱣᱟᱹᱱ ᱦᱚᱸ ᱥᱠᱩᱞ ᱴᱟᱺᱰᱤ ᱨᱮᱭ ᱪᱟᱞᱟᱣ ᱞᱮᱱ ᱛᱟᱦᱮᱸᱫ ᱟᱨ ᱪᱮᱫ ᱞᱮᱠᱟ ᱜᱷᱚᱴᱚᱱ ᱦᱩᱭ ᱟᱠᱟᱱᱟ, ᱪᱮᱫ ᱞᱮᱠᱟ ᱪᱮᱭᱟᱨ ᱴᱮᱵᱤᱞ ᱠᱚ ᱨᱟᱹᱯᱩᱫ ᱟᱠᱟᱫᱟ, ᱪᱮᱫ ᱞᱮᱠᱟ ᱩᱱᱤ ᱪᱮᱛᱟᱱ ᱨᱮ ᱦᱟᱢᱞᱟ ᱦᱩᱭ ᱟᱠᱟᱱᱟ, ᱥᱟᱱᱟᱢᱟᱜ ᱜᱮ ᱵᱟᱝᱢᱟ ᱢᱮᱫ ᱥᱟᱢᱟᱝ ᱨᱮᱭ ᱧᱮᱞ ᱟᱱᱟ᱾ ᱩᱱᱤᱭᱟᱜ ᱞᱟᱹᱭ, ᱡᱟᱦᱟᱸ ᱫᱩᱥᱠᱨᱤᱛᱤ ᱵᱮᱵᱟᱹᱲᱤᱡ ᱠᱚ ᱠᱟᱹᱢᱤ ᱟᱠᱟᱫᱟ, ᱱᱤᱭᱟᱹ ᱫᱚ ᱴᱷᱤᱠ ᱫᱚ ᱵᱟᱝ ᱦᱩᱭ ᱟᱠᱟᱱᱟ᱾ ᱱᱤᱛᱚᱜ ᱯᱨᱚᱥᱟᱥᱚᱱ ᱪᱮᱫ ᱞᱮᱠᱟ ᱨᱮᱠᱚ ᱵᱤᱪᱟᱹᱨᱟ, ᱪᱮᱫ ᱞᱮᱠᱟ ᱨᱮ ᱩᱱᱠᱩ ᱠᱚ ᱥᱟᱥᱮᱛ ᱠᱚᱣᱟ, ᱪᱮᱫ ᱞᱮᱠᱟ ᱨᱮᱠᱚ ᱮᱨᱮᱥᱴ ᱠᱚᱣᱟ, ᱚᱱᱟ ᱫᱚ ᱩᱱᱠᱩ ᱠᱚ ᱵᱟᱰᱟᱭᱟ᱾ আমি যখন খবর পেলাম যে এখানে কেউ বাইরের থেকে কেউ তিন চারজন পাঁচজন দুষ্কৃতী এসে এখানে স্কুলে দেখলাম আছে যে দিদিমণির সাথে অভব্য ব্যবহার করেছে এবং কিছু স্কুলের জিনিসপত্র ভাঙচুর দেখতে পেলাম। এবং আমি আসার পরেই দেখলাম যে যারা দুষ্কৃতী ছিল তারা চলে গেছে। না, আমি দেখতে পাইনি তাদেরকে। আমাকে স্কুল থেকে ফোন করেছিল, দিদিমণি ফোন করেছিল এই ব্যাপার। আমি ছুটে আসলাম, আসার সঙ্গে সঙ্গে দেখতে পেলাম যে দুষ্কৃতীরা নেই, কিন্তু চেয়ার টেবিল ভাঙা ভাঙা পড়ে আছে। না, সিসি ক্যামেরা নেই। সুরক্ষার ব্যবস্থা বলতে এই সমস্ত এরিয়াতে তো এই সমস্ত ঘটনা আজ পর্যন্ত কোনো ঘটেনি। এবার এটা প্রথম ঘটলো। এবার এর আগেও যদি অন্য অন্য বিভিন্ন স্কুলের সমস্যা হলে সঙ্গে সঙ্গে আমরা ফাঁড়িতে জানাই, ফাঁড়ির থেকে আসে, আমরা প্রথমে প্রোটেকশন দেওয়ার চেষ্টা করি লোকাল লোকজনকে নিয়ে। আমাদের দ্বারা সম্ভব না হলে তখন আমরা ফাঁড়িকে, থানাকে জানালাম। থানা বললো কমপ্লেন করতে, কমপ্লেন করলে তখন ওরা ইনকোয়ারি ইনভেস্টিগেশন প্রপারলি করবেন। ᱟᱨ ᱢᱤᱫ ᱢᱟᱪᱮᱫᱟᱜ ᱠᱟᱛᱷᱟ ᱨᱮ ᱵᱟᱰᱟᱭᱮᱱᱟ, ᱡᱟᱦᱟᱸ ᱫᱚ ᱩᱱᱤ ᱢᱤᱫᱴᱟᱝ ᱠᱞᱟᱥ ᱨᱮᱭ ᱵᱚᱞᱚ ᱟᱠᱟᱱ ᱛᱟᱦᱮᱸᱫ ᱠᱞᱟᱥ ᱦᱟᱛᱟᱣ᱾ ᱚᱱᱟ ᱯᱷᱟᱸᱠ ᱨᱮᱜᱮ ᱵᱟᱝᱢᱟ ᱩᱱᱤ ᱢᱟᱪᱮᱛᱟᱹᱱᱤ ᱥᱟᱶ ᱚᱯᱷᱤᱥ ᱚᱲᱟᱜ ᱨᱮᱜᱮ ᱱᱚᱝᱠᱟᱱ ᱡᱷᱟᱢᱮᱞᱟ ᱫᱚ ᱦᱩᱭ ᱟᱠᱟᱱᱟ᱾ ᱟᱹᱰᱤ ᱛᱩᱲᱤ ᱜᱷᱩᱲᱤ ᱫᱩᱥᱠᱨᱤᱛᱤ ᱫᱚ ᱡᱷᱟᱢᱮᱞᱟ ᱠᱚᱨᱟᱣ ᱵᱟᱲᱟ ᱠᱟᱛᱮ ᱚᱸᱰᱮ ᱠᱷᱚᱱ ᱠᱚ ᱧᱤᱨ ᱯᱷᱟᱨᱟᱠ ᱮᱱᱟ᱾ ᱚᱸᱰᱮ ᱫᱚ ᱟᱨ ᱵᱟᱝ ᱠᱚ ᱛᱟᱦᱮᱸ ᱞᱮᱱᱟ᱾ ᱡᱟᱦᱟᱸᱭ ᱜᱚᱜᱚ ᱦᱚᱲ ᱴᱟᱠᱟ ᱦᱟᱛᱟᱣ ᱞᱮᱫ ᱛᱟᱦᱮᱸᱫ, ᱩᱱᱤ ᱦᱚᱸ ᱵᱟᱝᱢᱟ ᱥᱚᱸᱜᱮ ᱛᱮᱫᱚᱭ ᱦᱮᱡ ᱛᱚᱨᱟ ᱞᱮᱱ ᱜᱮᱭᱟ᱾ ᱟᱨ ᱚᱱᱟ ᱥᱟᱶ ᱥᱟᱶᱛᱮ ᱠᱤᱪᱷᱤ ᱜᱟᱱ ᱡᱩᱣᱟᱹᱱ ᱠᱚᱲᱟ ᱥᱮ ᱫᱩᱥᱠᱨᱤᱛᱤ ᱠᱚ ᱦᱮᱡ ᱞᱮᱱᱟ᱾ ᱟᱛᱳ ᱦᱚᱲᱟᱜ ᱠᱟᱛᱷᱟ ᱨᱮ ᱵᱟᱰᱟᱭᱚᱜ ᱠᱟᱱᱟ, ᱡᱟᱦᱟᱸ ᱜᱷᱚᱴᱚᱱᱟ ᱠᱚ ᱜᱷᱚᱴᱟᱣ ᱠᱮᱫ, ᱚᱱᱟ ᱫᱚ ᱴᱷᱤᱠ ᱫᱚ ᱵᱟᱝ ᱦᱩᱭ ᱞᱮᱱᱟ᱾ ᱟᱛᱳ ᱦᱚᱲᱟᱜ ᱞᱟᱹᱭ ᱫᱚ ᱱᱚᱣᱟ ᱜᱮ, ᱩᱱᱤ ᱢᱟᱪᱮᱛᱟᱹᱱᱤ ᱫᱚ ᱵᱟᱝᱢᱟ 1,40,000 ᱴᱟᱠᱟ ᱢᱤᱫ ᱟᱭᱳ ᱦᱚᱲᱮ ᱮᱢ ᱠᱟᱣᱫᱮᱭᱟ᱾ ᱩᱱᱤ ᱴᱷᱮᱱ ᱴᱟᱠᱟ ᱨᱩᱣᱟᱹᱲ ᱦᱟᱛᱟᱣ ᱠᱟᱛᱷᱟ ᱥᱚᱫᱚᱨ ᱛᱮᱜᱮ ᱩᱱᱤ ᱟᱭᱳ ᱦᱚᱲ ᱫᱚ ᱟᱡ ᱨᱮᱱ ᱫᱚᱞ ᱵᱚᱞ ᱱᱤᱭᱮᱛᱮ ᱢᱟᱪᱮᱛᱟᱹᱱᱤ ᱪᱮᱛᱟᱱ ᱨᱮ ᱦᱟᱢᱞᱟ ᱮ ᱠᱚᱨᱟᱣᱮᱫ ᱠᱟᱱᱟ᱾ ᱟᱰᱮ ᱴᱚᱞᱟ ᱦᱚᱲᱟᱜ ᱞᱟᱹᱭ, ᱡᱟᱛᱮ ᱱᱚᱝᱠᱟᱱ ᱜᱷᱚᱴᱚᱱ ᱥᱠᱩᱞ ᱨᱮ ᱟᱨ ᱟᱞᱚ ᱦᱩᱭᱩᱜ ᱢᱟ, ᱚᱱᱟ ᱞᱟᱹᱜᱤᱫ ᱯᱨᱚᱥᱟᱥᱚᱱ ᱯᱟᱦᱴᱟ ᱠᱷᱚᱱ ᱩᱱᱠᱩ ᱜᱚᱲᱚ ᱠᱚ ᱦᱟᱛᱟᱣᱟ ᱥᱮ ᱯᱨᱚᱥᱟᱥᱚᱱ ᱨᱮᱱ ᱦᱚᱲ ᱠᱚ ᱞᱟᱹᱭ ᱟᱠᱚᱣᱟ, ᱡᱟᱛᱮ ᱚᱱᱟ ᱥᱠᱩᱞ ᱨᱮ ᱥᱤᱥᱤᱴᱤᱵᱷᱤ ᱠᱚ ᱵᱟᱹᱭᱥᱟᱹᱣ ᱢᱟ, ᱪᱮᱫᱟᱜ ᱥᱮ ᱜᱟᱱᱚᱜ ᱵᱟᱝ ᱜᱟᱱᱚᱜ ᱦᱚᱲ ᱚᱱᱟ ᱥᱠᱩᱞ ᱨᱮᱠᱚ ᱦᱤᱡᱩᱜ ᱠᱟᱱᱟ ᱟᱨ ᱱᱚᱜᱼᱚᱭ ᱱᱚᱝᱠᱟᱱ ᱵᱮᱵᱟᱹᱲᱤᱡ ᱜᱷᱚᱴᱚᱱ ᱠᱚᱠᱚ ᱠᱚᱨᱟᱣᱮᱫ ᱠᱟᱱᱟ᱾ ᱥᱟᱱᱟᱢ ᱥᱟᱹᱵᱩᱛ ᱡᱟᱛᱮ ᱟᱠᱚ ᱠᱚ ᱵᱟᱲᱟᱭ ᱫᱟᱲᱮᱭᱟᱜ ᱢᱟ ᱟᱨ ᱪᱮᱫ ᱞᱮᱠᱟ ᱜᱷᱚᱴᱚᱱ ᱦᱩᱭᱩᱜ ᱠᱟᱱᱟ ᱚᱱᱟ ᱦᱚᱸ ᱥᱤᱥᱤᱴᱤᱵᱷᱤ ᱛᱟᱞᱟᱛᱮ ᱩᱱᱠᱩ ᱠᱚ ᱵᱟᱲᱟᱭ ᱫᱟᱲᱮᱭᱟᱜ ᱢᱟ, ᱚᱱᱟ ᱛᱮᱜᱮ ᱵᱟᱝᱢᱟ ᱩᱱᱠᱩ ᱯᱨᱚᱥᱟᱥᱚᱱ ᱴᱷᱮᱱ ᱠᱟᱛᱷᱟ ᱠᱚ ᱥᱮᱴᱮᱨᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾